ᱵᱟᱯ ᱨᱮ, ᱩᱱᱟᱹᱜ ᱦᱚᱭ ᱞᱚᱞᱚ ᱟᱨ ᱩᱱᱟᱹᱜ ᱥᱤᱛᱩᱝ᱾ ᱚᱲᱟᱜ ᱨᱮᱱ ᱦᱚᱲ, ᱤᱧ ᱵᱟᱹᱦᱩ ᱫᱚ ᱚᱲᱟᱜ ᱠᱩᱞᱩᱯ ᱠᱟᱛᱮ ᱚᱠᱟᱛᱮ ᱪᱟᱞᱟᱣ ᱱᱟᱭᱟ? ᱚᱠᱟᱛᱮ ᱪᱟᱞᱟᱣᱱᱟ? ᱩᱱᱟᱹᱜ ᱞᱚᱞᱚ, ᱩᱱᱟᱹᱜ ᱦᱚᱭ ᱥᱤᱛᱩᱝ, ᱚᱠᱟᱛᱮ ᱪᱟᱞᱟᱣᱱᱟ? ᱦᱟᱯᱮᱧ ᱥᱮᱸᱫᱽᱨᱟ ᱞᱮᱜᱮ᱾ ᱫᱮᱭᱟ ᱦᱟᱨᱛᱟ ᱵᱟᱹᱧ ᱚᱲᱮᱡ ᱞᱮᱛᱟᱭ ᱠᱷᱟᱱ ᱟᱨ ᱵᱟᱹᱧ ᱤᱠᱟᱹᱭᱮᱭᱟ᱾ ᱩᱱᱟᱹᱜ ᱥᱤᱛᱩᱝ ᱨᱮᱢ ᱫᱟᱬᱟᱱᱟ, ᱪᱮᱫ ᱠᱟᱛᱷᱟ ᱢᱮᱱᱟᱜᱼᱟ, ᱪᱮᱫ ᱠᱟᱨᱚᱱ ᱠᱟᱱᱟ ᱩᱱᱟᱹᱜ ᱥᱤᱛᱩᱝ ᱨᱮᱢ ᱫᱟᱬᱟᱱᱟ? ᱚᱲᱟᱜ ᱥᱤᱧ ᱜᱤᱰᱤ ᱠᱟᱛᱮ ᱟᱢ ᱫᱚ ᱚᱠᱟᱛᱮᱢ ᱪᱟᱞᱟᱣ ᱠᱟᱱᱟ ᱱᱚᱣᱟ ᱦᱚᱭ ᱞᱚᱞᱚ ᱥᱤᱛᱩᱝ ᱨᱮ? ᱥᱟᱞᱟ ᱤᱧ ᱦᱤᱡᱩᱜ ᱡᱚᱠᱷᱟᱡ ᱠᱩᱧ ᱨᱮ ᱛᱷᱚᱲᱟ ᱜᱟᱱ ᱵᱟᱹᱧ ᱧᱩᱨᱦᱟᱹ ᱞᱮᱱᱟ᱾ ᱤᱱᱟᱹᱜ ᱛᱮᱜᱮ ᱵᱟᱰᱟᱭᱚᱜ ᱠᱟᱱᱟ ᱪᱮᱫ ᱪᱚ ᱦᱩᱭᱩᱜᱼᱟ᱾ ᱟᱨ ᱱᱚᱜᱼᱚᱭ ᱤᱧ ᱦᱮᱡ ᱧᱟᱢ ᱠᱮᱫᱟ, ᱱᱚᱜᱼᱚᱭ ᱚᱲᱟᱜ, ᱱᱚᱣᱟ ᱠᱩᱞᱩᱯ ᱜᱮ ᱥᱤᱧ ᱜᱤᱧ ᱦᱮᱡ ᱧᱟᱢ ᱠᱮᱫᱟ᱾ ᱦᱟᱯᱮᱧ ᱪᱟᱞᱟᱣ ᱞᱮᱱ ᱧᱮᱞ ᱞᱮᱜᱮ, ᱫᱮᱭᱟ ᱦᱟᱨᱛᱟᱧ ᱪᱷᱟᱰᱟᱣ ᱛᱟᱭᱟ᱾ ᱡᱟᱦᱟᱸ ᱨᱤᱧ ᱧᱟᱢ ᱞᱮᱠᱷᱟᱡ ᱟᱨ ᱡᱟᱦᱟᱱᱟᱜ ᱪᱤᱠᱟᱹᱭ ᱠᱟᱱ ᱠᱷᱟᱡ ᱫᱮᱭᱟ ᱦᱟᱨᱛᱟᱧ ᱪᱷᱟᱰᱟᱣ ᱛᱟᱭᱟ ᱟᱨ ᱴᱟᱢᱟᱠᱤᱧ ᱫᱟᱵᱟ᱾ ᱦᱟᱯᱮᱧ ᱪᱟᱞᱟᱣ ᱞᱮᱱ᱾ ᱚᱲᱟᱜ ᱠᱚᱨᱮᱧ ᱧᱮᱞ ᱵᱟᱲᱟᱭᱮᱫ ᱢᱮ, ᱚᱲᱟᱜ ᱨᱮᱢᱟ ᱵᱟᱹᱧ ᱧᱟᱢ ᱞᱮᱫ ᱢᱮ, ᱱᱚᱜᱼᱚ ᱱᱚᱛᱮ ᱦᱮᱡ ᱠᱟᱱᱟ ᱛᱟᱦᱮᱱ ᱞᱟᱹᱜᱤᱫ᱾ ᱚᱲᱟᱜ ᱨᱮᱫᱚ ᱪᱮᱫ ᱮᱢ ᱧᱟᱢᱤᱧᱟ? ᱚᱲᱟᱜ ᱥᱟᱦᱟᱱ ᱠᱚ ᱥᱟᱢᱴᱟᱣ ᱵᱟᱲᱟ ᱠᱟᱜ ᱠᱟᱱᱟ᱾ ᱚ ᱦᱚᱸ᱾ ᱚᱠᱟᱛᱮᱢ ᱪᱟᱞᱟᱣ ᱞᱮᱱ ᱛᱮ? ᱪᱟᱞᱟᱣ ᱞᱮᱱᱟᱹᱧ ᱚᱱᱛᱮ ᱞᱟᱛᱟᱨ ᱠᱩᱞᱦᱤ ᱥᱮᱫ᱾ ᱪᱮᱫ ᱟᱫᱚᱢ ᱫᱟᱬᱟ ᱵᱟᱲᱟᱭᱟ ᱟᱢ ᱫᱚ? ᱫᱟᱬᱟ ᱵᱟᱲᱟᱭᱟ᱾ ᱦᱚᱦᱚ ᱢᱟᱱᱮ ᱠᱚ ᱵᱟᱯᱞᱟ, ᱫᱷᱩᱛᱤ ᱵᱟᱸᱫᱮ, ᱱᱚᱣᱟ ᱠᱚ ᱜᱟᱞᱢᱟᱨᱟᱣ᱾ ᱟᱢ ᱦᱚᱸ ᱚᱲᱟᱜ ᱨᱮ ᱵᱟᱹᱱᱩᱜ, ᱟᱨ ᱵᱟᱹᱵᱩ? ᱵᱟᱹᱵᱩ ᱦᱚᱸ ᱛᱚ ᱵᱟᱹᱵᱩ ᱫᱚ ᱚᱲᱟᱜ ᱨᱮᱫᱚ ᱢᱮᱱᱟᱭᱟ᱾ ᱚᱠᱟᱭᱮᱱᱟᱭ? ᱩᱱᱤ ᱢᱟ ᱰᱟᱹᱵᱽᱨᱟᱹᱜ ᱵᱟᱝ ᱫᱚ ᱚᱠᱟᱛᱮ ᱪᱟᱞᱟᱣ ᱮᱱ? ᱰᱟᱹᱵᱽᱨᱟᱹᱜ ᱜᱮ ᱪᱟᱞᱟᱣ ᱮᱱ᱾ ᱰᱟᱹᱵᱽᱨᱟᱹᱜ᱾ ᱪᱮᱫ ᱛᱤᱱᱟᱹᱜ ᱤᱧ ᱢᱮᱛᱟᱢᱟ, ᱱᱚᱝᱠᱟ ᱥᱤᱛᱩᱝ ᱡᱚᱠᱷᱟᱡ ᱫᱚ ᱰᱟᱹᱵᱽᱨᱟᱹᱜ ᱫᱚ ᱟᱞᱚᱢ ᱥᱮᱱ ᱦᱚᱪᱚᱣᱟᱭᱟ᱾ ᱢᱟ ᱧᱮᱞ ᱢᱮ, ᱫᱟᱜ ᱠᱚ ᱟᱲᱮ ᱯᱮᱨᱮᱡ ᱟᱠᱟᱫᱟ, ᱫᱟᱜ ᱠᱚ ᱟᱲᱮ ᱯᱮᱨᱮᱡ ᱟᱠᱟᱫᱟ, ᱚᱸᱰᱮ ᱜᱤᱫᱽᱨᱟᱹ ᱰᱟᱹᱵᱽᱨᱟᱹᱜ ᱠᱚ ᱪᱟᱞᱟᱜᱼᱟ᱾ ᱛᱷᱚᱲᱟ ᱵᱚᱛᱚᱨ᱾ ᱟᱲᱮ ᱢᱟᱠᱚ ᱟᱲᱮ ᱟᱠᱟᱫ ᱜᱮ ᱮᱱᱛᱮ, ᱟᱫᱚ ᱢᱟᱱᱟ ᱞᱮᱫᱮ ᱜᱤᱭᱟᱹᱧ᱾ ᱛᱷᱤᱭᱟᱹᱣ ᱱᱟᱠᱚ ᱜᱤᱫᱽᱨᱟᱹ ᱜᱤᱫᱽᱨᱟᱹ, ᱦᱮᱸ, ᱵᱟᱭ ᱵᱟᱫᱟᱜ ᱠᱟᱱᱟ, ᱪᱤᱠᱟᱹᱭᱮᱭᱟᱹᱧ? ᱫᱚ ᱜᱤᱫᱽᱨᱟᱹᱧ ᱜᱩᱯᱤᱭᱮᱭᱟ ᱥᱮ ᱟᱢᱮᱢ ᱜᱩᱯᱤᱭᱮᱭᱟ? ᱜᱩᱯᱤ ᱵᱟᱲᱟᱭ ᱤᱫᱤ ᱠᱟᱱᱟ᱾ ᱪᱮᱫ ᱫᱚ ᱵᱟᱢ ᱜᱩᱯᱤᱭᱮᱭᱟ? ᱪᱮᱫ ᱞᱟᱹᱜᱤᱫ ᱛᱚᱵᱮ ᱟᱢ ᱫᱚ? ᱦᱮᱸ, ᱵᱟᱠᱷᱟᱡ ᱫᱚ ᱜᱩᱯᱤ ᱵᱟᱲᱟᱭ ᱤᱫᱤ᱾ ᱜᱩᱯᱤ ᱫᱚ ᱵᱟᱢ ᱵᱟᱲᱟᱭᱟ? ᱠᱟᱹᱢᱤ ᱫᱚ ᱵᱟᱹᱱᱩᱜ ᱛᱤᱧᱟ᱾ ᱠᱟᱹᱢᱤ ᱫᱚ ᱵᱟᱹᱱᱩᱜ ᱛᱤᱧᱟ᱾ ᱟᱢ ᱫᱚ ᱦᱟᱱᱛᱮ ᱨᱮ ᱥᱮᱱ ᱠᱟᱛᱮᱢ ᱫᱩᱲᱩᱵ ᱠᱚᱜᱼᱟ, ᱚᱠᱟ ᱨᱮᱫᱚᱢ ᱤᱭᱟᱹᱜᱼᱟ, ᱵᱟᱹᱭᱥᱤ᱾ ᱤᱧ ᱜᱮᱢ ᱠᱚᱭᱚᱜ ᱠᱟᱹᱧᱟ᱾ ᱟᱨ ᱟᱢ ᱫᱚ ᱤᱧ ᱜᱮᱢ ᱠᱚᱭᱚᱜ ᱠᱟᱹᱧᱟ ᱵᱟᱝ? ᱤᱧ ᱜᱮ ᱵᱚᱞᱮᱧ ᱧᱮᱞᱮᱭᱟ, ᱤᱧ ᱫᱚ ᱠᱟᱹᱢᱤ ᱫᱚ ᱵᱟᱹᱱᱩᱜ᱾ ᱛᱷᱚᱲᱟ ᱵᱚᱛᱚᱨ ᱧᱮᱞ ᱢᱮ᱾ ᱪᱟᱞᱟᱜ ᱢᱮ, ᱧᱮᱞ ᱟᱹᱜᱩᱭᱮᱢ ᱟᱢ ᱜᱮ᱾ ᱢᱤᱫᱴᱮᱡ ᱵᱚᱛᱚᱨ ᱫᱚ ᱫᱟᱜ ᱠᱚ ᱟᱲᱮ ᱯᱮᱨᱮᱡ ᱟᱠᱟᱫᱟ᱾ ᱟᱨ ᱫᱤᱱᱟᱹᱢ ᱦᱤᱞᱳᱜ ᱟᱹᱛᱩ ᱟᱹᱛᱩ ᱛᱮ ᱫᱟᱜ ᱰᱷᱮᱨᱚᱜ ᱠᱟᱱᱟ᱾ ᱜᱤᱫᱽᱨᱟᱹ ᱫᱚ ᱪᱮᱫ ᱮ ᱵᱟᱲᱟᱭ ᱠᱟᱱᱟ? ᱰᱟᱹᱵᱽᱨᱟᱹᱜ ᱟᱠᱚ, ᱫᱚᱱ ᱟᱠᱚ, ᱜᱟᱛᱮᱜ ᱟᱠᱚ, ᱡᱟᱦᱟᱸ ᱞᱮᱠᱟ ᱠᱚ ᱩᱱᱩᱢ ᱜᱚᱡ ᱞᱮᱱᱠᱷᱟᱱ, ᱚᱱᱟ ᱰᱩᱵᱩᱡᱚᱜ ᱨᱮᱭᱟᱜ, ᱩᱱᱩᱢᱚᱜ ᱨᱮᱭᱟᱜ ᱡᱚᱛᱚ ᱢᱩᱥᱠᱤᱞ ᱫᱚ, ᱵᱚᱛᱚᱨ ᱫᱚ᱾ ᱟᱨ ᱫᱚᱥᱟᱨ ᱵᱚᱛᱚᱨ, ᱱᱮᱛᱟᱨ ᱱᱚᱣᱟ ᱱᱤᱨᱚᱱ ᱫᱤᱱ ᱠᱟᱡᱟᱠ ᱥᱤᱛᱩᱝ ᱠᱟᱱᱟ, ᱥᱤᱛᱩᱝ ᱨᱮᱦᱚᱸ ᱠᱚ ᱜᱟᱛᱮᱜᱼᱟ ᱟᱨ ᱦᱚᱸ ᱠᱚ ᱰᱟᱹᱵᱽᱨᱟᱹᱜᱼᱟ, ᱵᱟᱠᱚ ᱩᱨᱩᱢᱚᱜᱼᱟ᱾ ᱚᱱᱟ ᱢᱟ ᱦᱮᱸ ᱜᱮ, ᱟᱫᱚ ᱥᱟᱹᱨᱤ ᱫᱚ ᱪᱟᱞᱟᱣ ᱮᱱᱟ ᱮᱱᱛᱮ ᱜᱤᱫᱽᱨᱟᱹ ᱥᱟᱞᱟᱜ ᱪᱮᱫ ᱤᱧ ᱢᱮᱱᱟ? ᱜᱤᱫᱽᱨᱟᱹ ᱫᱷᱮᱭᱟᱱ ᱟᱠᱚ ᱦᱩᱭᱩᱜᱼᱟ, ᱜᱚᱜᱚ ᱦᱚᱲ ᱫᱚ ᱛᱚᱵᱮ ᱪᱮᱫ ᱮᱢ ᱠᱷᱟᱴᱩᱣᱟᱹᱭᱟ? ᱜᱤᱫᱽᱨᱟᱹ ᱫᱷᱮᱭᱟᱱ ᱟᱠᱚ ᱦᱩᱭᱩᱜᱼᱟ, ᱪᱮᱫ ᱞᱮᱠᱟ ᱵᱩᱞᱩᱝ ᱥᱩᱱᱩᱢ, ᱪᱮᱫ ᱞᱮᱠᱟ ᱯᱚᱭᱥᱟ ᱠᱟᱢᱟᱣ, ᱚᱱᱟ ᱢᱟ ᱤᱧ᱾ ᱜᱤᱫᱽᱨᱟᱹ ᱦᱚᱸ ᱵᱟᱢ ᱫᱷᱮᱭᱟᱱ ᱟᱠᱚ ᱠᱷᱟᱡ ᱫᱚ ᱛᱚᱵᱮ ᱪᱮᱫ ᱛᱚᱵᱮ ᱟᱢ ᱫᱚ ᱴᱷᱟᱹᱭ ᱮᱥᱮᱫ ᱫᱚ? ᱪᱮᱫ ᱟᱫᱚ ᱫᱟᱠᱟ ᱡᱚᱢ ᱠᱟᱛᱮ ᱵᱟᱹᱧ ᱜᱤᱛᱤᱡ ᱠᱚᱜᱼᱟ? ᱫᱟᱠᱟ ᱡᱚᱢ ᱠᱟᱛᱮ ᱜᱤᱛᱤᱡ ᱠᱚᱜ ᱢᱮ, ᱳ ᱵᱟᱹᱵᱩ᱾ ᱧᱮᱞ ᱟᱹᱜᱩᱭᱮᱢ, ᱪᱟᱞᱟᱜ ᱢᱮ, ᱟᱹᱰᱤ ᱥᱤᱛᱩᱝ ᱠᱟᱱᱟ᱾ ᱟᱢ ᱪᱟᱞᱟᱜ ᱢᱮ, ᱪᱟᱜ ᱠᱚᱢ ᱥᱮᱱ ᱦᱚᱪᱚ ᱠᱟᱹᱧᱟ᱾ ᱤᱧ ᱫᱚ ᱵᱟᱹᱧ ᱪᱟᱞᱟᱜᱼᱟ, ᱟᱢ ᱫᱚᱢ ᱪᱟᱞᱟᱣ ᱜᱚᱫᱚᱜᱼᱟ᱾ ᱤᱧ ᱪᱟᱞᱟᱣ ᱜᱚᱫᱚᱜᱼᱟ᱾ ᱱᱚᱣᱟ ᱥᱤᱛᱩᱝ ᱡᱚᱠᱷᱟᱡ ᱫᱚ ᱟᱹᱰᱤ ᱵᱚᱛᱚᱨ ᱜᱮᱭᱟ ᱮᱱᱛᱮ᱾ ᱢᱤᱫᱴᱮᱡ ᱢᱟ ᱯᱷᱩᱲᱩᱝᱚᱜ ᱨᱮᱭᱟᱜ ᱵᱚᱛᱚᱨ, ᱟᱨ ᱫᱚᱥᱟᱨ ᱫᱚ ᱫᱟᱜ ᱠᱚ ᱟᱲᱮ ᱯᱮᱨᱮᱡ ᱟᱠᱟᱫᱟ, ᱜᱤᱫᱽᱨᱟᱹ ᱠᱚ ᱫᱚᱱ ᱟᱠᱚ, ᱪᱤᱠᱟᱹᱭᱟᱠᱚ, ᱰᱩᱵᱩᱡᱚᱜᱼᱟ ᱠᱚ᱾ ᱪᱮᱫ ᱩᱱᱠᱩ ᱫᱚ ᱩᱱᱩᱢ ᱱᱟ ᱛᱩᱱᱩᱢ ᱪᱮᱫ ᱠᱚ ᱵᱟᱲᱟᱭᱟ? ᱟᱪᱪᱷᱟᱧ ᱪᱟᱞᱟᱜ ᱢᱮ, ᱧᱮᱞ ᱟᱹᱜᱩᱭᱮᱫᱮ ᱠᱟᱱᱟ᱾ ᱦᱮᱸ ᱛᱚ, ᱪᱟᱞᱟᱜ ᱢᱮ᱾ ᱩᱥᱟᱹᱨᱟ ᱟᱹᱜᱩᱭᱮ᱾ ᱦᱮᱸ᱾ ᱪᱮᱫ ᱞᱮᱠᱟ ᱦᱚᱭ ᱮᱫᱟ ᱟᱨ ᱥᱤᱛᱩᱝ ᱮᱫᱟ᱾ ᱵᱟᱠᱚ ᱵᱩᱡᱷᱟᱹᱣᱟ ᱥᱮ᱾ ᱳᱭ, ᱩᱱᱤ ᱰᱩᱵᱩᱡᱚᱜ ᱠᱟᱱ, ᱰᱩᱵᱩᱡᱚᱜ ᱠᱟᱱᱟᱭ, ᱪᱷᱩᱴᱤ, ᱪᱷᱩᱴᱤ ᱰᱩᱵᱩᱡᱚᱜ ᱠᱟᱱᱟ, ᱚᱣᱟᱨᱮ ᱯᱮ, ᱚᱣᱟᱨ ᱯᱮ᱾ ᱩᱱᱤ ᱪᱷᱩᱴᱤ, ᱪᱷᱩᱴᱤ, ᱢᱟᱢᱟ, ᱟᱨᱮ᱾ ᱦᱮᱸ, ᱵᱟᱧᱪᱟᱣ ᱮᱱᱟᱭ, ᱵᱟᱧᱪᱟᱣ ᱮᱱᱟᱭ᱾ ᱢᱟ, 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 ᱰᱩᱵᱩᱡᱚᱜ ᱠᱟᱱᱟ ᱩᱱᱤ, ᱩᱱᱤ, ᱩᱱᱤ ᱰᱩᱵᱩᱡᱚᱜ ᱠᱟᱱ᱾ ᱢᱟ, ᱢᱟ, ᱵᱟᱧᱪᱟᱣ ᱯᱮ, ᱵᱟᱧᱪᱟᱣ ᱯᱮ᱾ ᱰᱩᱵᱩᱡᱚᱜ ᱠᱟᱱᱟᱭ ᱩᱱᱤ, ᱚᱠᱚᱭᱴᱟᱜ? ᱩᱱᱤ ᱪᱷᱩᱴᱤ᱾ ᱢᱟ᱾ ᱤᱥ, ᱤᱥ, ᱩᱱᱤ ᱫᱟᱜ ᱧᱩᱭᱮᱫ ᱠᱟᱱ, ᱩᱱᱤ ᱰᱩᱵᱩᱡᱚᱜ ᱠᱟᱱ᱾ ᱚᱣᱟᱨ ᱯᱮ, ᱚᱣᱟᱨ ᱯᱮ, ᱚᱣᱟᱨ ᱯᱮ, ᱚᱣᱟᱨ ᱯᱮ᱾ ᱢᱮ ᱚᱱᱛᱮᱢ ᱫᱚᱱ ᱛᱟᱱᱮᱫ ᱠᱚᱣᱟ᱾ ᱱᱚᱣᱟ ᱠᱚᱨᱮ ᱦᱚᱭᱚᱝ ᱵᱟᱲᱟᱜ ᱢᱚᱡᱽ ᱜᱮ, ᱱᱚᱣᱟ ᱫᱟᱨᱮ ᱩᱢᱩᱞ ᱨᱮᱫᱚ ᱢᱚᱡᱽ ᱜᱮ ᱱᱮᱛᱟᱨ᱾ ᱱᱚᱣᱟ ᱠᱚᱨᱮᱧ ᱡᱚᱜ ᱥᱟᱯᱷᱟ ᱠᱟᱜ ᱢᱮ᱾ ᱱᱚᱰᱮᱢ ᱡᱚᱜ ᱮᱫ ᱠᱟᱱ ᱫᱟᱨᱮ ᱩᱢᱩᱞ ᱨᱮ, ᱚᱲᱟᱜ ᱡᱚᱜ ᱥᱟᱯᱷᱟ ᱵᱟᱹᱜᱤ ᱠᱟᱛᱮ ᱱᱚᱰᱮ ᱫᱟᱨᱮ ᱩᱢᱩᱞ ᱨᱮᱢ ᱡᱚᱜ ᱮᱫᱟ᱾ ᱱᱚᱰᱮ ᱦᱚᱭᱚᱝᱚᱜ ᱦᱩᱭᱩᱜᱼᱟ, ᱦᱚᱭᱚᱝ ᱵᱟᱲᱟᱜ ᱟᱵᱚᱱ᱾ ᱦᱮᱸ, ᱴᱷᱤᱠ ᱫᱚ ᱴᱷᱤᱠ ᱜᱮᱢ ᱢᱮᱱᱫᱟ᱾ ᱱᱚᱣᱟ ᱫᱟᱨᱮ ᱩᱢᱩᱞ ᱨᱮ ᱦᱚᱭᱚᱝ ᱵᱟᱲᱟ ᱠᱚ ᱱᱮᱛᱟᱨ ᱫᱚ ᱯᱟᱨᱠᱚᱢ ᱟᱹᱜᱩ ᱠᱟᱛᱮ ᱱᱚᱰᱮ ᱜᱮ ᱜᱤᱛᱤᱡ ᱡᱤᱨᱟᱹᱣ ᱠᱚᱜ ᱦᱩᱭᱩᱜᱼᱟ᱾ ᱟᱨ ᱪᱮᱫ, ᱱᱚᱣᱟ ᱚᱲᱟᱜ ᱥᱩᱨ ᱨᱮ ᱢᱮᱱᱟᱜᱼᱟ, ᱧᱤᱫᱟᱹ ᱦᱚᱸ ᱜᱤᱛᱤᱡ ᱨᱮᱦᱚᱸ ᱪᱮᱫ? ᱦᱮᱸ᱾ ᱪᱟᱞᱟᱣ ᱦᱮᱡ ᱱᱟᱹᱧ᱾ ᱟᱫᱚ ᱪᱟᱞᱟᱣ ᱦᱮᱡ ᱱᱟᱢ? ᱪᱟᱞᱟᱣ ᱦᱮᱡ ᱱᱟᱹᱧ, ᱪᱮᱫ ᱤᱧ ᱞᱟᱹᱭᱟᱢ ᱠᱟᱱᱟ, ᱦᱟᱨᱮ ᱦᱟᱨᱮ ᱜᱤᱫᱽᱨᱟᱹ ᱱᱚᱝᱠᱟ ᱠᱚ ᱫᱚᱱ ᱫᱟ, ᱱᱚᱝᱠᱟ ᱠᱚ ᱫᱚᱱᱮᱫ ᱠᱟᱱᱟ, ᱱᱚᱝᱠᱟ ᱠᱚ ᱜᱟᱛᱮᱜ ᱠᱟᱱᱟ᱾ ᱢᱤᱫᱴᱮᱡ ᱜᱤᱫᱽᱨᱟᱹ ᱢᱟᱭ ᱩᱱᱩᱢᱚᱜ ᱠᱟᱱ ᱛᱟᱦᱮᱸᱫ, ᱟᱹᱵ ᱟᱹᱵᱟᱹᱜ ᱠᱟᱱᱟᱭ, ᱟᱨ ᱜᱤᱫᱽᱨᱟᱹ ᱢᱟᱠᱚ ᱞᱟᱸᱫᱟᱭ ᱠᱟᱱ, "ᱮ, ᱮ, ᱩᱱᱩᱢᱚᱜ ᱠᱟᱱᱟᱭ, ᱩᱱᱩᱢᱚᱜ ᱠᱟᱱᱟᱭ", ᱵᱟᱠᱚ ᱚᱣᱟᱨ ᱫᱮ ᱠᱟᱱᱟ᱾ ᱜᱤᱫᱽᱨᱟᱹ ᱫᱚ ᱪᱮᱫ ᱠᱚ ᱵᱟᱲᱟᱭᱟ, ᱩᱱᱩᱢ ᱱᱟ ᱛᱩᱱᱩᱢ, ᱪᱮᱫ ᱮ ᱵᱟᱲᱟᱭᱟ? ᱢᱟ ᱩᱱᱩᱢᱚᱜ ᱠᱟᱱ ᱛᱟᱦᱮᱱᱟ, ᱟᱹᱵ, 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 ᱤᱧ ᱜᱤᱧ ᱢᱮᱱᱫᱟ, "ᱚᱣᱟᱨ ᱯᱮ, ᱚᱣᱟᱨ ᱯᱮ", ᱟᱫᱚ ᱤᱱᱟᱹᱜ ᱛᱮᱜᱮ ᱟᱡ ᱛᱮᱜᱮ ᱱᱚᱝᱠᱟᱭ ᱩᱰᱩᱠ ᱮᱱᱟᱭ ᱱᱚᱛᱮ᱾ ᱦᱮᱸ᱾ ᱟᱹᱰᱤ ᱵᱚᱛᱚᱨ᱾ ᱢᱟᱥᱮ᱾ ᱢᱤᱫ ᱫᱤᱱ ᱞᱟᱹᱭᱛᱮ ᱵᱟᱢ ᱯᱟᱹᱛᱭᱟᱹᱜᱼᱟ, ᱟᱵᱚ ᱚᱱᱟ ᱜᱟᱰᱟ, ᱞᱟᱹᱴᱩ ᱜᱟᱰᱟ ᱨᱮ ᱱᱚᱝᱠᱟ ᱞᱮ ᱫᱚᱱ ᱫᱟ ᱟᱨ ᱞᱮ ᱮᱱᱛᱮᱫ ᱞᱮ ᱯᱟᱭᱨᱟᱜ ᱠᱟᱱᱟ᱾ ᱵᱩᱨᱩ ᱥᱮᱫ ᱨᱮᱱ ᱢᱤᱫᱴᱟᱝ ᱦᱚᱲᱮ ᱦᱮᱡ ᱠᱟᱱ ᱛᱟᱦᱮᱸ ᱠᱟᱱᱟ, ᱚᱱᱠᱟ ᱜᱮ ᱯᱮᱲᱟᱭ ᱦᱮᱡ ᱠᱟᱱ ᱛᱟᱦᱮᱸ ᱠᱟᱱᱟ᱾ ᱟᱞᱮ ᱧᱮᱞᱛᱮ ᱩᱱᱤ ᱦᱚᱸᱭ ᱫᱚᱱ ᱠᱮᱫᱟ, ᱩᱱᱤ ᱦᱚᱸ ᱫᱚᱱ ᱠᱮᱫᱟ, ᱢᱟ ᱩᱱᱤ ᱢᱟ ᱩᱱᱩᱢᱚᱜ ᱠᱟᱱ, ᱩᱱᱩᱢᱚᱜ ᱠᱟᱱᱟ, ᱟᱹᱵ, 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 ᱵᱟᱭ ᱛᱤᱸᱜᱩ ᱛᱤᱭᱳᱜ ᱫᱟ ᱛᱷᱚᱨ᱾ ᱟᱨ ᱟᱞᱮ ᱫᱚ ᱰᱟᱹᱵᱽᱨᱟᱹᱜ ᱵᱟᱲᱟᱭ ᱦᱚᱲ ᱫᱚ ᱪᱮᱫ, ᱩᱱᱤ ᱵᱩᱨᱩ ᱫᱤᱥᱚᱢ ᱨᱮᱱ ᱦᱚᱲ ᱫᱚ ᱵᱟᱭ ᱰᱟᱹᱵᱽᱨᱟᱹᱜ ᱵᱟᱲᱟᱣ ᱠᱟᱱᱟ᱾ ᱩᱱᱤ ᱫᱚᱭ ᱢᱮᱱᱫᱟ, "ᱱᱩᱠᱩ ᱵᱟᱠᱚ ᱩᱱᱩᱢᱚᱜ ᱠᱟᱱ, ᱟᱨ ᱟᱞᱮ ᱫᱚ ᱮᱱᱛᱮ ᱱᱚᱝᱠᱟ ᱞᱮ ᱰᱟᱹᱵᱽᱨᱟᱹᱜ ᱠᱟᱱᱟ, ᱱᱚᱸᱰᱮ ᱠᱷᱚᱱ ᱱᱟᱛᱮ ᱫᱚ ᱮᱱᱛᱮ ᱧᱮᱞᱚᱜ ᱠᱟᱱᱟ ᱵᱚᱦᱚᱜ᱾" ᱟᱫᱚ ᱢᱟ ᱩᱱᱤ ᱢᱟ ᱛᱟᱭᱚᱢ ᱛᱮ ᱛᱤᱱ ᱡᱚᱠᱷᱟᱡ ᱫᱟᱜ ᱮ ᱧᱩᱭᱮᱫ ᱠᱟᱱᱟ, ᱩᱱ ᱡᱚᱠᱷᱟᱡ ᱞᱮ ᱚᱣᱟᱨ ᱠᱮᱫᱮᱭᱟ᱾ ᱦᱮᱸ᱾ ᱚᱱᱮ ᱚᱱᱠᱟ ᱵᱟᱝ ᱵᱟᱲᱟᱭ ᱦᱚᱲ ᱫᱚ, ᱜᱤᱫᱽᱨᱟᱹ ᱦᱚᱸ ᱪᱮᱫ, ᱧᱮᱞ ᱦᱚᱲ ᱠᱚ ᱧᱮᱞ ᱠᱚᱣᱟ ᱪᱮᱫ ᱞᱮᱠᱟ ᱠᱚ ᱰᱟᱹᱵᱽᱨᱟᱹᱜ ᱠᱟᱱᱟ, ᱯᱟᱭᱨᱟᱜ ᱠᱟᱱᱟ ᱠᱚ, ᱟᱠᱚ ᱦᱚᱸᱠᱚ ᱪᱟᱞᱟᱜᱼᱟ ᱚᱱᱛᱮ ᱛᱟᱞᱟ ᱥᱮᱫ ᱪᱟᱞᱟᱣ ᱞᱮᱱᱠᱷᱟᱡ ᱪᱮᱫ? ᱢᱟᱥᱮ? ᱵᱟᱠᱷᱟᱡ ᱫᱚ ᱵᱟᱭ ᱰᱩᱵᱩᱡ ᱜᱚᱡᱚᱜᱼᱟ? ᱜᱤᱫᱽᱨᱟᱹ ᱫᱚ ᱪᱮᱫ ᱯᱟᱭᱨᱟᱜ ᱫᱚ ᱵᱟᱲᱟᱭᱟ? ᱛᱚᱵᱮ? ᱦᱮᱸ ᱥᱮ ᱵᱟᱝ? ᱦᱮᱸ᱾ ᱢᱤᱫ ᱫᱚ ᱰᱟᱹᱵᱽᱨᱟᱹ ᱱᱟ ᱰᱟᱹᱵᱽᱨᱟᱹ᱾ ᱟᱨ ᱱᱮᱛᱟᱨ ᱱᱤᱨᱚᱱ ᱫᱤᱱ ᱫᱚ ᱫᱟᱜ ᱨᱮᱫᱚ ᱟᱹᱰᱤ ᱢᱚᱡᱽ ᱟᱹᱭᱠᱟᱹᱜᱼᱟ ᱛᱚ, ᱟᱹᱰᱤ ᱢᱚᱡᱽ ᱟᱹᱭᱠᱟᱹᱜᱼᱟ ᱫᱟᱜ ᱨᱮ, ᱚᱱᱟᱛᱮ ᱢᱩᱸ ᱠᱟᱛᱮ ᱠᱚ ᱜᱤᱫᱽᱨᱟᱹ ᱫᱚ ᱰᱟᱹᱵᱽᱨᱟᱹᱜ ᱠᱚ ᱪᱟᱞᱟᱜᱼᱟ, ᱢᱚᱡᱽ ᱠᱚ ᱟᱹᱭᱠᱟᱹᱣᱟ᱾ ᱰᱮᱵᱮᱡᱟᱠᱚ ᱵᱚᱞᱮ, "ᱢᱟ ᱯᱟᱭᱨᱟᱜ ᱞᱟᱝ ᱪᱮᱫᱟ᱾" ᱟᱹᱰᱤ ᱫᱤᱱ ᱞᱟᱹᱭᱛᱮ ᱵᱟᱢ ᱯᱟᱹᱛᱭᱟᱹᱜᱼᱟ, ᱚᱱᱟ ᱞᱚᱣᱟ ᱵᱤᱞᱤ, ᱞᱚᱣᱟ ᱵᱤᱞᱤ ᱨᱮ ᱩᱱᱠᱩ ᱪᱤᱞᱤ ᱠᱚᱠᱚ ᱛᱟᱦᱮᱱᱟ ᱚᱱᱟ ᱵᱷᱤᱛᱤᱨ ᱨᱮ, ᱩᱱᱠᱩ ᱠᱚ ᱩᱰᱟᱹᱜ ᱫᱚ᱾ ᱦᱮᱸ, ᱦᱮᱸ᱾ ᱟᱫᱚ ᱵᱚᱞᱮ ᱢᱮᱫ ᱡᱟᱹᱯᱤᱫ ᱠᱟᱛᱮ ᱵᱚᱞᱮ ᱡᱚᱢ ᱢᱮ, ᱚᱱᱟᱢ ᱡᱚᱢ ᱞᱮᱠᱷᱟᱱ ᱵᱚᱞᱮ ᱰᱟᱹᱵᱽᱨᱟᱹᱜ ᱮᱢ ᱪᱮᱫᱟ, ᱚᱱᱠᱟ ᱞᱮ ᱡᱚᱢᱮᱫ ᱠᱟᱱ ᱛᱟᱦᱮᱱᱟ᱾ ᱟᱫᱚ ᱩᱱᱠᱩ ᱡᱚᱢ ᱠᱟᱛᱮ, ᱩᱱᱠᱩ ᱪᱤᱞᱤ ᱪᱚᱠᱚ ᱛᱟᱦᱮᱱᱟ, ᱩᱱᱠᱩ ᱡᱚᱢ ᱠᱟᱛᱮ ᱫᱚ ᱰᱟᱹᱵᱽᱨᱟᱹᱜ ᱮᱢ ᱪᱮᱫᱟ᱾ ᱚᱱᱠᱟ ᱜᱤᱫᱽᱨᱟᱹ ᱨᱮᱭᱟᱜ ᱥᱤᱠᱷᱱᱟᱹᱛ, ᱜᱤᱫᱽᱨᱟᱹ ᱫᱚ ᱚᱱᱮ ᱚᱱᱠᱟ ᱠᱚ ᱥᱤᱠᱷᱱᱟᱹᱛ ᱠᱚ ᱪᱮᱫ ᱟᱠᱚ ᱠᱟᱱᱟ ᱵᱟᱹᱲᱤᱡ ᱵᱟᱹᱲᱤᱡ᱾ ᱢᱮᱱᱟᱠᱚ, "ᱡᱟᱹᱱᱩᱢ ᱡᱟᱝ ᱟᱞᱚᱢ ᱡᱚᱢᱟ, ᱚᱱᱟᱢ ᱩᱵ ᱞᱮᱠᱷᱟᱡ ᱡᱟᱹᱱᱩᱢ ᱫᱟᱨᱮᱭᱟᱢᱟ, ᱞᱟᱡ ᱨᱮ ᱫᱟᱨᱮᱜᱼᱟ ᱡᱟᱹᱱᱩᱢ᱾" ᱟᱫᱚ ᱪᱮᱫ ᱚᱱᱟ ᱡᱟᱹᱱᱩᱢ ᱡᱟᱝ ᱮᱢ ᱩᱵ ᱞᱮᱠᱷᱟᱡ ᱞᱟᱡ ᱨᱮ ᱫᱟᱨᱮᱜᱼᱟ? ᱪᱮᱫ ᱫᱟᱨᱮᱜᱼᱟ? ᱵᱟᱝ ᱫᱟᱨᱮᱜᱼᱟ᱾ ᱚᱱᱟ ᱢᱟ ᱦᱟᱱᱛᱮ ᱠᱷᱚᱡ ᱛᱩᱫᱩᱜ᱾ ᱢᱮᱱᱠᱷᱟᱱ ᱜᱤᱫᱽᱨᱟᱹ ᱫᱚ ᱥᱤᱠᱷᱱᱟᱹᱛ ᱚᱱᱟ ᱠᱚ ᱮᱢᱟ ᱠᱚᱣᱟ, ᱪᱮᱫᱟᱜ ᱮᱱᱛᱮᱫ ᱫᱤᱡᱩᱜ ᱟᱠᱚ᱾ ᱚᱱᱟ ᱡᱚᱢ ᱠᱷᱟᱡ ᱫᱤᱡᱩᱜ ᱟᱭ, ᱟᱫᱚ ᱚᱱᱟᱛᱮ ᱫᱤᱡᱩᱜ ᱫᱚ ᱵᱟᱠᱚ ᱵᱩᱡᱷᱟᱹᱣᱟ, ᱵᱟᱠᱚ ᱵᱚᱛᱚᱨᱚᱜᱼᱟ᱾ ᱟᱫᱚ ᱞᱟᱡ ᱨᱮ ᱫᱟᱨᱮ ᱮᱢ ᱞᱟᱹᱭᱟᱭ ᱠᱷᱟᱡ ᱮᱠᱟᱞᱮ ᱢᱮᱱᱟ, "ᱮ, ᱫᱟᱨᱮ ᱱᱤᱭᱟᱹ", ᱟᱫᱚ ᱵᱚᱛᱚᱨ ᱜᱚᱫᱚᱜᱼᱟ᱾ ᱜᱤᱫᱽᱨᱟᱹ ᱫᱚ ᱵᱟᱹᱲᱤᱡ ᱵᱟᱹᱲᱤᱡ ᱥᱤᱠᱷᱱᱟᱹᱛ ᱵᱚᱱ ᱮᱢᱟ ᱠᱚᱣᱟ᱾ ᱟᱨ ᱰᱟᱹᱵᱽᱨᱟᱹᱜ ᱠᱚ ᱪᱟᱞᱟᱜᱼᱟ, ᱪᱮᱫ ᱞᱮᱠᱟᱢ ᱢᱟᱱᱟᱭᱮᱭᱟ? ᱛᱷᱚᱲᱟ ᱜᱟᱱ ᱫᱷᱮᱭᱟᱱ ᱟᱠᱚ ᱦᱩᱭᱩᱜᱼᱟ ᱜᱚᱜᱚ ᱵᱟᱵᱟ᱾ ᱱᱮᱛᱟᱨ ᱫᱟᱜ ᱠᱚ ᱟᱲᱮ ᱰᱮᱢ ᱠᱟᱜ ᱠᱟᱱᱟ ᱚᱠᱟ ᱠᱚᱨᱮ ᱪᱚ, ᱜᱤᱫᱽᱨᱟᱹ ᱰᱟᱹᱵᱽᱨᱟᱹᱜ ᱠᱚ ᱪᱟᱞᱟᱜᱼᱟ, ᱫᱤᱱᱢᱟᱱ ᱠᱚ ᱰᱟᱹᱵᱽᱨᱟᱹᱜᱼᱟ᱾ ᱟᱢ ᱢᱟ ᱪᱮᱫ ᱪᱚ ᱠᱟᱹᱢᱤ, ᱟᱢ ᱞᱮᱠᱟ ᱦᱟᱱᱮ ᱥᱟᱦᱟᱱ ᱥᱟᱠᱟᱢ ᱱᱚᱜᱼᱚᱭ ᱦᱟᱸᱰᱮᱢ ᱡᱚᱜ ᱫᱟ, ᱟᱨ ᱜᱤᱫᱽᱨᱟᱹ ᱢᱟ ᱫᱷᱮᱭᱟᱱ ᱢᱟ ᱵᱟᱝ᱾ ᱜᱤᱫᱽᱨᱟᱹ ᱫᱷᱮᱭᱟᱱ ᱟᱠᱚ ᱦᱩᱭᱩᱜᱼᱟ᱾ ᱱᱮᱛᱟᱨ ᱠᱚ ᱰᱟᱹᱵᱽᱨᱟᱹᱜ ᱜᱮᱭᱟ ᱜᱤᱫᱽᱨᱟᱹ, ᱦᱟᱱᱛᱮ ᱱᱟᱛᱮ ᱠᱚ ᱫᱟᱬᱟᱱᱟ, ᱟᱹᱰᱤ ᱵᱚᱛᱚᱨ ᱜᱮᱭᱟ, ᱟᱹᱰᱤ ᱛᱮ ᱟᱹᱰᱤ ᱵᱚᱛᱚᱨ ᱜᱮᱭᱟ, ᱠᱟᱱᱟ ᱥᱮ ᱵᱟᱝ? ᱟᱹᱰᱤ ᱵᱚᱛᱚᱨ ᱜᱮᱭᱟ᱾ ᱦᱮᱸ, ᱡᱚᱛᱚ ᱦᱚᱲ ᱨᱮᱱ ᱯᱟᱥᱮᱡ ᱟᱹᱰᱤ ᱦᱚᱲ ᱨᱮᱱ ᱜᱤᱫᱽᱨᱟᱹ ᱢᱮᱱᱟᱜ ᱠᱚ ᱛᱟᱵᱚᱱᱟ, ᱫᱷᱮᱭᱟᱱ ᱟᱠᱚ ᱛᱟᱵᱚᱱ ᱯᱮ᱾ ᱱᱮᱛᱟᱨ ᱰᱟᱹᱵᱽᱨᱟᱹᱜ ᱠᱚ ᱪᱟᱞᱟᱜᱼᱟ, ᱜᱚᱜᱚ ᱵᱟᱵᱟ ᱦᱚᱸ ᱵᱟᱠᱚ ᱞᱟᱹᱭ ᱦᱚᱴᱚ ᱟᱠᱚᱣᱟ᱾ ᱟᱹᱰᱤ ᱛᱮ ᱜᱤᱫᱽᱨᱟᱹ ᱠᱚ ᱵᱟᱰᱟᱭᱟ, ᱮᱲᱮ᱾ ᱮᱲᱮ ᱠᱚ ᱵᱟᱰᱟᱭᱟ᱾ ᱮᱲᱮ ᱦᱚᱴᱚ ᱠᱟᱢᱟᱭ᱾ ᱢᱤᱫ ᱫᱷᱟᱣ᱾ ᱟᱨ ᱮᱱᱛᱮ ᱟᱹᱰᱤ ᱡᱟᱭᱜᱟᱧ ᱫᱟᱬᱟᱱ ᱠᱟᱱᱟ, ᱜᱚᱴᱟ ᱡᱟᱭᱜᱟ ᱚᱱᱠᱟ ᱜᱮ ᱜᱤᱫᱽᱨᱟᱹ ᱫᱚ ᱱᱮᱛᱟᱨ ᱫᱚ ᱰᱟᱹᱵᱽᱨᱟᱹᱜ ᱴᱷᱮᱡ ᱜᱮᱢ ᱧᱮᱞᱮᱭᱟ᱾ ᱦᱮᱸ᱾ ᱟᱨ ᱮᱲᱮ ᱦᱚᱴᱚ ᱠᱚᱢᱟᱭ ᱮᱱᱛᱮ, ᱦᱟᱱᱛᱮ ᱵᱚᱱ ᱪᱟᱞᱟᱜ ᱠᱟᱱᱟ, ᱦᱟᱱᱛᱮ ᱥᱮ ᱱᱚᱛᱮᱧ ᱪᱟᱞᱟᱜ ᱠᱟᱱᱟ᱾ ᱦᱮᱸ? ᱚᱱᱠᱟ ᱮᱲᱮ ᱦᱚᱴᱚ ᱠᱚᱢᱟᱭ᱾ ᱵᱟᱠᱷᱟᱡ ᱫᱚ᱾ ᱦᱮᱸ? ᱟᱫᱚ ᱚᱱᱟᱛᱮ ᱜᱤᱫᱽᱨᱟᱹ ᱫᱚ ᱫᱷᱮᱭᱟᱱ ᱟᱠᱚ ᱦᱩᱭᱩᱜᱼᱟ᱾ ᱟᱨ ᱵᱟᱝᱠᱷᱟᱡ ᱪᱮᱫ ᱩᱱᱩᱢ ᱱᱟ ᱛᱩᱱᱩᱢ ᱪᱮᱫ ᱩᱱᱠᱩ ᱫᱚᱠᱚ ᱵᱟᱲᱟᱭᱟ? ᱵᱟᱭ ᱩᱱᱩᱢ ᱜᱚᱡᱚᱜᱼᱟ ᱥᱮ ᱵᱟᱝ? ᱢᱤᱫᱴᱮᱡ ᱢᱟ ᱩᱱᱩᱢ ᱜᱚᱡᱚᱜ ᱨᱮᱭᱟᱜ, ᱚᱱᱟ ᱰᱩᱵᱩᱡ ᱜᱚᱡᱚᱜ ᱨᱮᱭᱟᱜ ᱢᱩᱥᱠᱤᱞ, ᱚᱱᱟ ᱨᱮᱭᱟᱜ ᱵᱚᱛᱚᱨ᱾ ᱫᱚᱥᱟᱨ ᱫᱚ ᱱᱮᱛᱟᱨ ᱩᱱᱟᱹᱜ ᱥᱤᱛᱩᱝ ᱠᱟᱱᱟ, ᱟᱨ ᱥᱤᱛᱩᱝ ᱨᱮ ᱥᱮᱱ ᱠᱟᱛᱮ ᱩᱱᱠᱩ ᱠᱚ ᱰᱟᱹᱵᱽᱨᱟᱹᱜᱼᱟ, ᱵᱟᱭ ᱯᱷᱩᱲᱩᱝᱚᱜᱼᱟ᱾ ᱯᱷᱩᱲᱩᱝ ᱞᱮᱱᱠᱷᱟᱱ ᱨᱩᱣᱟᱹ ᱦᱟᱹᱥᱩ ᱧᱟᱧᱟᱢᱟ ᱟᱭᱢᱟ ᱞᱮᱠᱟ᱾ ᱮᱱᱦᱚᱸ ᱜᱤᱫᱽᱨᱟᱹ ᱫᱚ ᱠᱚ ᱠᱮᱴᱮᱡ ᱧᱚᱜ ᱜᱮᱭᱟ ᱞᱟᱹᱴᱩ ᱦᱚᱲ ᱠᱷᱚᱱ᱾ ᱞᱟᱹᱴᱩ ᱦᱚᱲ ᱢᱟᱥᱮ ᱥᱤᱛᱩᱝ ᱠᱚ ᱦᱤᱡᱩᱜ ᱢᱟ, ᱰᱟᱹᱵᱽᱨᱟᱹᱜ ᱢᱮ, ᱛᱩᱨᱟᱹᱛᱮᱢ ᱯᱷᱩᱲᱩᱝᱚᱜᱼᱟ᱾ ᱟᱫᱚ ᱮᱱᱦᱚᱸ ᱛᱷᱚᱲᱟ ᱜᱟᱱ ᱜᱤᱫᱽᱨᱟᱹ ᱫᱷᱮᱭᱟᱱ ᱟᱠᱚ ᱦᱩᱭᱩᱜᱼᱟ᱾ ᱫᱮᱞᱟ ᱟᱪᱪᱷᱟ, ᱫᱮᱞᱟ᱾ ᱟᱫᱚ ᱟᱯᱮ ᱠᱚᱨᱮᱱ ᱦᱚᱸ ᱜᱤᱫᱽᱨᱟᱹ ᱢᱮᱱᱟᱜ ᱠᱚ ᱛᱟᱵᱚᱱ ᱠᱷᱟᱡ ᱫᱷᱮᱭᱟᱱ ᱟᱠᱚ ᱯᱮ᱾ ᱱᱮᱛᱟᱨ ᱜᱤᱫᱽᱨᱟᱹ ᱫᱚ ᱟᱹᱰᱤ ᱟᱸᱴ ᱰᱟᱹᱵᱽᱨᱟᱹᱜ ᱠᱚ ᱪᱟᱞᱟᱜ ᱠᱟᱱᱟ, ᱫᱟᱜ ᱠᱚᱠᱚ ᱟᱲᱮ ᱰᱮᱢ ᱟᱠᱟᱫᱟ᱾ ᱰᱩᱵᱩᱡ ᱜᱚᱡ ᱞᱮᱱᱠᱷᱟᱡ ᱠᱚ ᱪᱮᱫ? ᱵᱟᱨᱭᱟ ᱜᱤᱫᱽᱨᱟᱹ ᱢᱤᱫ ᱫᱤᱱ ᱚᱱᱠᱟ ᱜᱤᱧ ᱧᱮᱞᱮᱫ ᱠᱤᱱᱟ, ᱢᱤᱫᱴᱟᱝ ᱜᱤᱫᱽᱨᱟᱹ ᱢᱟᱭ ᱰᱩᱵᱩᱡᱚᱜ ᱠᱟᱱ ᱟᱨ ᱦᱟᱹᱱᱤ ᱞᱟᱹᱴᱩ ᱧᱚᱜ ᱢᱟᱭ ᱞᱟᱸᱫᱟᱣᱟᱭ ᱠᱟᱱ, ᱢᱮᱱᱫᱟ, "ᱮ, ᱩᱱᱩᱢᱚᱜ ᱠᱟᱱᱟ, ᱩᱱᱩᱢᱚᱜ ᱠᱟᱱᱟ", ᱚᱱᱠᱟᱭ ᱞᱟᱸᱫᱟᱣᱟᱭ ᱠᱟᱱᱟ᱾ ᱪᱮᱫ ᱮ ᱵᱟᱲᱟᱭᱟ ᱩᱱᱤ ᱫᱚ ᱩᱱᱩᱢ ᱱᱟ ᱛᱩᱱᱩᱢ, ᱵᱟᱭ ᱩᱱᱩᱢ ᱜᱚᱡᱚᱜᱼᱟ? ᱤᱧ ᱛᱟᱦᱮᱸ ᱠᱟᱱᱟ, ᱤᱧ ᱛᱟᱦᱮᱸ ᱠᱟᱱᱟ ᱮᱠᱫᱚᱢ ᱠᱤᱪᱨᱤᱡ ᱛᱟᱦᱮᱱ ᱛᱩᱞᱩᱡ ᱦᱚᱸᱧ ᱧᱤᱨ ᱵᱚᱞᱚᱭᱮᱱᱟ ᱟᱨᱤᱧ ᱚᱣᱟᱨ ᱠᱮᱫᱮᱭᱟ᱾ ᱥᱟᱹᱨᱤᱱᱟᱜ, ᱱᱚᱣᱟ ᱫᱚ ᱥᱟᱹᱨᱤᱱᱟᱜ ᱜᱷᱚᱴᱚᱱᱟ ᱠᱟᱱᱟ ᱟᱨ ᱥᱟᱹᱨᱤᱭᱟᱜ ᱜᱷᱚᱴᱚᱱᱟ ᱠᱟᱱᱟ᱾ ᱟᱫᱚ ᱚᱱᱟᱛᱮ ᱥᱟᱵᱫᱷᱟᱱ ᱞᱟᱹᱜᱤᱫ ᱱᱚᱣᱟ ᱞᱤᱧ ᱨᱚᱲᱮᱫ ᱠᱟᱱᱟ᱾ ᱟᱨ ᱰᱟᱭᱨᱮᱠᱴ ᱪᱮᱫ ᱞᱮᱠᱟ ᱞᱤᱧ ᱨᱚᱲᱟ, ᱚᱱᱟᱛᱮ ᱛᱷᱚᱲᱟ ᱜᱟᱱ ᱞᱟᱢᱵᱟ ᱪᱟᱣᱲᱟ ᱠᱟᱛᱮ ᱞᱤᱧ ᱨᱚᱲᱮᱫ ᱠᱟᱱᱟ᱾ ᱜᱤᱫᱽᱨᱟᱹ ᱵᱚᱱ ᱫᱷᱮᱭᱟᱱ ᱟᱠᱚᱣᱟ, ᱱᱮᱛᱟᱨ ᱫᱟᱜ ᱠᱚ ᱟᱲᱮ ᱰᱮᱢ ᱠᱟᱜ ᱠᱟᱱᱟ, ᱜᱤᱫᱽᱨᱟᱹ ᱠᱚ ᱰᱟᱹᱵᱽᱨᱟᱹᱜ ᱠᱚ ᱪᱟᱞᱟᱜ ᱠᱟᱱᱟ, ᱚᱱᱟ ᱩᱱᱩᱢ ᱜᱚᱡᱚᱜ ᱨᱮᱭᱟᱜ ᱵᱚᱛᱚᱨ ᱢᱮᱱᱟᱜᱼᱟ᱾ ᱟᱨ ᱱᱚᱣᱟ ᱥᱤᱛᱩᱝ ᱚᱠᱛᱮ ᱨᱮ ᱠᱚ ᱰᱟᱹᱵᱽᱨᱟᱹᱜ ᱠᱷᱟᱡ ᱯᱷᱩᱲᱩᱝᱚᱜ ᱨᱮᱭᱟᱜ ᱵᱚᱛᱚᱨ ᱢᱮᱱᱟᱜᱼᱟ᱾ ᱚᱱᱟᱛᱮ ᱛᱷᱚᱲᱟ ᱜᱟᱱ ᱜᱤᱫᱽᱨᱟᱹ ᱫᱚᱵᱚᱱ ᱫᱷᱮᱭᱟᱱ ᱟᱠᱚ ᱢᱟ, ᱜᱚᱜᱚ ᱟᱨ ᱵᱟᱵᱟ ᱫᱚ, ᱥᱮ ᱵᱟᱝ? ᱦᱮᱸ᱾ ᱟᱨ ᱵᱟᱝᱠᱷᱟᱡ ᱛᱤᱠᱤᱱ ᱢᱟ ᱚᱠᱟ ᱢᱟ ᱜᱚᱜᱚ ᱟᱨ ᱵᱟᱵᱟ ᱵᱚᱱ ᱡᱟᱹᱯᱤᱫ ᱠᱟᱜ, ᱥᱤᱛᱩᱝ ᱠᱟᱱᱟ ᱵᱚᱞᱮ ᱜᱤᱛᱤᱡ ᱡᱤᱨᱟᱹᱣ ᱠᱚᱜ ᱟᱢ, ᱜᱤᱫᱽᱨᱟᱹ ᱢᱟ ᱜᱟᱰᱟ ᱥᱮ ᱯᱩᱠᱷᱨᱤ ᱥᱮ ᱚᱠᱟ ᱨᱮᱪᱚ ᱰᱮᱢ ᱠᱚᱪᱚ ᱪᱟᱞᱟᱣ ᱠᱟᱱ ᱰᱟᱹᱵᱽᱨᱟᱹᱜ, ᱵᱚᱛᱚᱨ ᱜᱮᱭᱟ᱾ ᱫᱮᱞᱟ, ᱟᱪᱪᱷᱟ, ᱫᱮᱞᱟ, ᱫᱮᱞᱟ ᱞᱟᱝ ᱠᱟᱹᱢᱤ ᱞᱟᱹᱜᱤᱫ᱾ ᱢᱟ ᱛᱚᱵᱮ ᱱᱚᱣᱟ ᱥᱚᱨᱴ ᱯᱷᱤᱞᱢ ᱯᱮ ᱠᱩᱥᱤᱭᱟᱜ ᱠᱟᱱ ᱠᱷᱟᱡ ᱫᱟᱭᱟ ᱠᱟᱛᱮ ᱞᱟᱭᱤᱠ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱜᱷᱟᱱᱴᱤ ᱨᱮᱭᱟᱜ ᱵᱟᱴᱚᱱ ᱦᱚᱸ ᱫᱟᱵᱟᱣ ᱛᱟᱵᱚᱱ ᱯᱮ᱾ ᱟᱨ ᱛᱤᱦᱤᱧ ᱫᱚ ᱱᱚᱣᱟ ᱜᱤᱫᱽᱨᱟᱹ ᱠᱚ ᱵᱟᱠᱷᱨᱟ ᱛᱷᱚᱲᱟ ᱜᱟᱱ ᱞᱤᱧ ᱞᱟᱹᱭ ᱟᱸᱡᱚᱢᱟᱫ ᱵᱚᱱᱟ᱾ ᱟᱫᱚ ᱢᱟ ᱛᱚᱵᱮ ᱟᱨᱦᱚᱸ ᱫᱚᱥᱟᱨ ᱵᱷᱤᱰᱤᱭᱳ ᱨᱮᱵᱚᱱ ᱧᱟᱯᱟᱢᱚᱜᱼᱟ᱾ ᱵᱟᱭ ᱵᱟᱭ ᱥᱟᱱᱟᱢ ᱠᱚ᱾